ᱯᱷᱟᱥᱴ ᱥᱮᱢᱤᱥᱴᱟᱨ ᱮᱠᱡᱟᱢ ᱨᱮᱱᱟᱜ ᱠᱤᱪᱷᱩᱜᱟᱱ ᱤᱢᱯᱚᱨᱴᱮᱱᱴ ᱠᱚᱥᱪᱮᱱ᱾ ᱯᱮᱯᱟᱨ ᱨᱮᱱᱟᱜ ᱧᱩᱛᱩᱢ ᱫᱚ ᱦᱤᱥᱴᱨᱤ ᱚᱯᱷ ᱥᱟᱱᱛᱟᱲᱤ ᱞᱤᱴᱟᱨᱮᱪᱟᱨ᱾ ᱱᱚᱰᱮ ᱠᱷᱚᱱ ᱡᱟ ᱠᱚᱴᱟ MCQ ᱯᱟᱲᱦᱟᱜ ᱟᱯᱮ, ᱚᱱᱟ ᱠᱚᱜᱮ ᱢᱚᱴᱟᱢᱩᱴᱤ ᱧᱩᱨᱩᱜ ᱛᱟᱯᱮᱭᱟ᱾ ᱪᱚᱞᱚ ᱛᱚᱵᱮ ᱵᱚᱱ ᱧᱮᱞ ᱞᱮᱜᱮ᱾ ᱯᱨᱚᱛᱷᱚᱢ ᱠᱩᱠᱞᱤ ᱫᱚ ᱦᱩᱭᱩᱜ ᱠᱟᱱᱟ, ᱥᱟᱱᱛᱟᱲᱤ ᱥᱟᱶᱦᱮᱫ ᱨᱮ ᱱᱟᱝ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱦᱟᱹᱴᱤᱧ ᱠᱚᱫᱚ ᱪᱮᱫ ᱪᱮᱫ, ᱚᱞ ᱢᱮ᱾ ᱛᱮᱞᱟ ᱞᱮᱠᱟᱛᱮ ᱵᱚᱱ ᱧᱮᱞ ᱜᱮ, ᱱᱟᱝ ᱫᱚ ᱯᱮ ᱦᱟᱹᱴᱤᱧ ᱛᱮ ᱦᱟᱹᱴᱤᱧ ᱟᱠᱟᱱᱟ᱾ 1 ᱱᱟᱢᱵᱟᱨ ᱟᱹᱫ ᱱᱟᱝ, ᱚᱱᱟ ᱫᱚ 1854 ᱥᱟᱞ ᱠᱷᱚᱱ ᱢᱟᱲᱟᱝ ᱥᱮᱫ᱾ 2 ᱱᱚᱢᱵᱚᱨ ᱛᱟᱞᱟ ᱱᱟᱝ, 1855 ᱠᱷᱚᱱ 1946 ᱥᱟᱞ ᱦᱟᱹᱵᱤᱡ᱾ 3 ᱱᱚᱢᱵᱚᱨ ᱱᱟᱦᱟᱜ ᱱᱟᱝ, 1947 ᱠᱷᱚᱱ ᱱᱤᱛ ᱦᱟᱹᱵᱤᱡ᱾ 2 ᱱᱚᱢᱵᱚᱨ ᱠᱩᱠᱞᱤ, ᱦᱚᱲ ᱚᱵᱚᱛᱟᱨ ᱫᱚ ᱚᱠᱟ ᱥᱟᱞ ᱫᱷᱟᱹᱵᱤᱡ ᱥᱟᱵᱚᱜ ᱠᱟᱱᱟ? ᱛᱮᱞᱟ, 1854 ᱥᱟᱞ ᱠᱷᱚᱱ ᱢᱟᱲᱟᱝ ᱥᱮᱫ᱾ 3 ᱱᱚᱢᱵᱚᱨ, ᱠᱷᱮᱨᱣᱟᱞ ᱚᱵᱚᱛᱟᱨ ᱫᱚ ᱚᱠᱟ ᱥᱮᱨᱢᱟ ᱠᱷᱚᱱ ᱚᱠᱟ ᱥᱮᱨᱢᱟ ᱫᱷᱟᱹᱵᱤᱡ? ᱛᱮᱞᱟ, 1855 ᱠᱷᱚᱱ 1946 ᱦᱟᱹᱵᱤᱡ᱾ ᱯᱚᱨᱮ ᱨᱮᱱᱟᱜ ᱠᱩᱠᱞᱤ ᱵᱚᱱ ᱧᱮᱞ ᱞᱮᱜᱮ, ᱱᱟᱦᱟᱜ ᱱᱟᱝ ᱫᱚ ᱚᱠᱟ ᱥᱟᱞ ᱠᱷᱚᱱ ᱚᱠᱟ ᱥᱟᱞ? ᱛᱮᱞᱟ, 1947 ᱥᱮᱨᱢᱟ ᱠᱷᱚᱱ ᱱᱤᱛ ᱦᱟᱹᱵᱤᱡ᱾ 6 ᱱᱚᱢᱵᱚᱨ, ᱛᱟᱞᱟ ᱱᱟᱝ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ, ᱪᱮᱫ ᱪᱮᱫ? ᱛᱮᱞᱟ, ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱢᱟᱲᱟᱝ ᱛᱟᱞᱟ ᱱᱟᱝ 1855 ᱠᱷᱚᱱ 1890, 2 ᱱᱚᱢᱵᱚᱨ ᱦᱩᱭᱩᱜ ᱠᱟᱱᱟ ᱛᱟᱭᱱᱚᱢ ᱛᱟᱞᱟ ᱱᱟᱝ 1890 ᱠᱷᱚᱱ 1946᱾ 7 ᱱᱚᱢᱵᱚᱨ ᱠᱩᱠᱞᱤ, ᱯᱤᱞᱪᱩ ᱦᱟᱲᱟᱢ ᱯᱤᱞᱪᱩ ᱵᱩᱰᱷᱤ ᱚᱠᱟ ᱨᱮᱠᱤᱱ ᱡᱟᱱᱟᱢ ᱞᱮᱱᱟ? ᱛᱮᱞᱟ, ᱦᱤᱦᱤᱲᱤ ᱯᱤᱯᱤᱲᱤ ᱨᱮ᱾ 8 ᱱᱚᱢᱵᱚᱨ, ᱪᱟᱹᱣᱰᱟᱹᱞ ᱫᱚ ᱚᱠᱟ ᱠᱚ ᱢᱮᱛᱟᱜ ᱠᱟᱱᱟ? ᱵᱟᱝ ᱜᱟᱱᱚᱜ ᱥᱟᱹᱜᱟᱹᱭ ᱛᱩᱞᱩᱡ, ᱡᱮᱞᱮᱠᱟ ᱢᱤᱫ ᱞᱟᱡ ᱵᱚᱭᱦᱟ ᱵᱟᱝ ᱨᱮᱦᱚᱸ ᱱᱤᱡ ᱢᱟᱢᱟ ᱵᱷᱟᱹᱜᱤᱱ ᱵᱟᱯᱞᱟ ᱞᱮᱱᱠᱷᱟᱱ, ᱦᱟᱥᱟ ᱨᱮᱱ ᱵᱟᱹᱦᱩ ᱯᱩᱛᱩᱞ ᱵᱮᱱᱟᱣ ᱠᱟᱛᱮ ᱵᱟᱹᱲᱤᱡ ᱥᱮᱨᱮᱧ ᱠᱚ ᱥᱮᱨᱮᱧ ᱵᱟᱲᱟᱭᱟ, ᱚᱱᱟᱜᱮ ᱪᱟᱹᱣᱰᱟᱹᱞ ᱠᱚ ᱢᱮᱛᱟᱜ ᱠᱟᱱᱟ᱾ 9 ᱱᱚᱢᱵᱚᱨ, ᱥᱟᱱᱛᱟᱲᱤ ᱥᱟᱶᱦᱮᱫ ᱚᱠᱚᱭ ᱠᱚ ᱦᱟᱨᱟᱵᱩᱨᱩ ᱞᱮᱫᱟ ᱠᱚ? ᱛᱮᱞᱟ, ᱢᱤᱥᱚᱱᱟᱨᱤ ᱠᱚ᱾ 10 ᱱᱚᱢᱵᱚᱨ, ᱯᱤ.ᱳ. ᱵᱳᱰᱤᱝ ᱥᱟᱦᱮᱵᱽ ᱫᱚ ᱚᱠᱟ ᱫᱤᱥᱚᱢ ᱠᱷᱚᱱᱮ ᱦᱮᱡ ᱞᱮᱱᱟᱭ? ᱛᱮᱞᱟ, ᱱᱚᱨᱣᱮ ᱫᱤᱥᱚᱢ ᱠᱷᱚᱱ᱾ 11 number, A Grammar of the Santali Language ᱚᱠᱚᱭ ᱚᱞ ᱟᱠᱟᱫᱟᱭ? ᱛᱮᱞᱟ, ᱮᱞ.ᱳ. ᱥᱠᱨᱮᱯᱨᱩᱴ ᱥᱟᱦᱮᱵᱽ, 1873 ᱥᱮᱨᱢᱟ ᱨᱮ᱾ 12 ᱱᱚᱢᱵᱚᱨ, ᱯᱤ.ᱳ. ᱵᱳᱰᱤᱝ ᱥᱟᱦᱮᱵᱽ ᱚᱞᱟᱜ ᱵᱟᱨᱭᱟ ᱯᱩᱛᱷᱤ ᱧᱩᱛᱩᱢ ᱚᱞ ᱢᱮ᱾ ᱛᱮᱞᱟ, Santali Grammar of Beginner 1925, 2 number, A Santali Dictionary 1929᱾ 13 ᱱᱚᱢᱵᱚᱨ, ᱛᱚᱲᱮ ᱥᱩᱛᱟᱹᱱ ᱚᱠᱚᱭᱟᱜ ᱵᱟᱦᱱᱟ ᱧᱩᱛᱩᱢ? ᱛᱮᱞᱟ, ᱱᱟᱨᱟᱭᱚᱱ ᱥᱚᱨᱮᱱᱟᱜ᱾